Welcome back my new vlog. ᱟᱨ ᱛᱮᱦᱮᱧ ᱫᱚ ᱵᱟᱹᱫᱽ ᱥᱮᱫ ᱦᱮᱡ ᱦᱩᱭ ᱟᱠᱟᱱᱟ᱾ ᱪᱮᱫ ᱠᱚ ᱢᱮᱛᱟᱜᱼᱟ, ᱵᱟᱹᱫᱽ ᱞᱮ ᱥᱤ ᱦᱚᱪᱚᱭᱮᱫᱼᱟ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱥᱤᱭᱮᱫ ᱟᱠᱚ ᱚᱸᱰᱮ ᱦᱟᱸᱰᱮ ᱴᱨᱟᱠᱴᱚᱨ ᱛᱮ᱾ ᱚᱱᱟ ᱟᱞᱮᱭᱟᱜ ᱵᱟᱹᱫᱽ ᱜᱮ, ᱢᱟᱱᱮ ᱦᱟᱱᱮ ᱰᱩᱝᱨᱤ ᱫᱷᱟᱨᱮ ᱠᱷᱚᱱ, ᱪᱮᱛᱟᱱ ᱠᱷᱚᱱ ᱦᱟᱱᱛᱮ ᱧᱮᱞ ᱛᱟᱵᱚᱱ ᱯᱮ, ᱦᱟᱱᱟ ᱦᱚᱨ ᱵᱟᱝ ᱧᱮᱞᱚᱜ ᱠᱟᱱᱟ, ᱦᱟᱱᱟ ᱜᱟᱹᱰᱤ ᱚᱸᱰᱮ ᱫᱷᱟᱹᱨᱤᱡ᱾ ᱟᱨ ᱤᱧ ᱟᱲᱮ ᱠᱚ ᱨᱟᱹᱯᱩᱫᱚᱜ ᱠᱟᱱᱟ ᱥᱮ, ᱚᱱᱟ ᱠᱚ ᱥᱚᱡᱷᱮᱧ ᱦᱮᱡ ᱟᱠᱟᱱᱟ᱾ ᱤᱧ ᱫᱮᱠᱷᱟᱣ ᱠᱟᱱᱟ, ᱪᱚᱞᱚ ᱚᱠᱟ ᱞᱮᱠᱟ ᱥᱤ ᱚᱸᱰᱮ᱾ ᱟᱞᱮ ᱥᱮᱫ ᱫᱚ ᱱᱚᱜᱼᱚᱭ ᱵᱩᱨᱩ ᱫᱤᱥᱚᱢ, ᱰᱩᱝᱨᱤ ᱠᱚ, ᱫᱷᱤᱨᱤ ᱠᱚ ᱢᱮᱱᱟᱜ ᱛᱟᱞᱮᱭᱟ᱾ ᱟᱨ ᱚᱱᱮ ᱮᱴᱟᱜ ᱚᱲᱟᱜ ᱠᱟᱱᱟ, ᱟᱞᱮ ᱫᱚ ᱚᱱᱮ ᱠᱚ ᱥᱤᱭᱮᱫ ᱛᱟᱞᱮᱭᱟ᱾ ᱚᱱᱮ ᱱᱚᱜᱼᱚᱭ ᱠᱚᱫᱚ ᱱᱚᱝᱠᱟᱛᱮ ᱥᱤ ᱦᱩᱭ ᱠᱮᱜᱼᱟ, ᱯᱚᱪᱟᱱᱤ ᱯᱚᱪᱟᱱᱤ᱾ ᱟᱨ ᱦᱟᱸᱰᱮ ᱵᱟᱹᱧ ᱮᱥᱮᱫ ᱠᱟᱜᱼᱟ ᱱᱟᱦᱟᱜ, ᱚᱸᱰᱮ ᱮᱥᱮᱫ ᱦᱩᱭᱩᱜᱼᱟ᱾ ᱴᱨᱟᱠᱴᱚᱨ ᱥᱤᱭᱮᱫ ᱛᱟᱞᱮᱭᱟ ᱟᱨ ᱢᱟᱹᱞᱤᱠ ᱫᱚ ᱦᱟᱱᱟ ᱛᱤᱸᱜᱩ ᱠᱟᱱᱟᱭ, ᱚᱸᱰᱮ ᱢᱟᱹᱞᱤᱠ ᱛᱤᱸᱜᱩ ᱠᱟᱱᱟᱭ᱾ ᱟᱨ ᱱᱚᱰᱮ ᱥᱤᱭᱮᱫ ᱛᱟᱞᱮᱭᱟ ᱠᱚ᱾ ᱟᱨ ᱵᱟᱨᱭᱟ ᱯᱮᱭᱟ ᱠᱟᱫᱟᱨ ᱛᱟᱦᱮᱱᱟ, ᱪᱮᱛᱟᱱ ᱥᱮᱫ ᱨᱮ ᱵᱟᱨᱭᱟ, ᱦᱟᱱᱟ ᱥᱮᱫ ᱨᱮ ᱢᱤᱫᱴᱟᱝ, ᱯᱮᱭᱟ ᱠᱟᱫᱟᱨ᱾ ᱟᱲᱮ ᱨᱟᱹᱯᱩᱫ ᱠᱟᱜᱼᱟ, ᱚᱠᱟ ᱞᱮᱠᱟ ᱧᱮᱞ ᱯᱮ ᱜᱟᱭᱥ᱾ ᱟᱨ ᱪᱟᱛᱚᱢ ᱠᱚ ᱥᱟᱵ ᱠᱟᱛᱮᱧ ᱦᱮᱡ ᱟᱠᱟᱱᱟ, ᱫᱟᱜ ᱠᱚ ᱡᱚᱨᱚ ᱮᱢᱟᱱ ᱠᱷᱟᱹᱛᱤᱨ ᱛᱮ᱾ ᱱᱮᱛᱟᱨ ᱵᱤᱥᱣᱟᱥ ᱵᱟᱹᱪᱩᱜ ᱟᱹᱱᱤᱡ, ᱥᱤᱛᱩᱝ ᱮ ᱥᱮ ᱩᱵᱠᱟᱹ ᱜᱮ ᱫᱟᱜᱮᱜᱼᱟᱭ, ᱞᱟᱹᱭ ᱵᱟᱝ ᱞᱟᱹᱭᱚᱜ ᱠᱟᱱᱟ᱾ ᱚᱱᱟᱛᱮ ᱪᱟᱛᱚᱢ ᱠᱚ ᱥᱟᱵ ᱠᱟᱛᱮᱧ ᱦᱮᱡ ᱟᱠᱟᱱᱟ᱾ 35 ᱢᱤᱱᱤᱴ ᱦᱩᱭ ᱠᱟᱱ ᱛᱟᱞᱮᱭᱟ ᱴᱳᱴᱟᱞ ᱠᱮᱫᱟᱨ ᱨᱮ᱾ ᱟᱨ ᱟᱫᱚ ᱱᱚᱜᱼᱚ ᱱᱚᱝᱠᱟ ᱠᱷᱟᱫᱽ ᱠᱷᱟᱫᱽ ᱞᱮ ᱥᱤᱭᱮᱜᱼᱟ᱾ ᱪᱮᱫ ᱮᱢ ᱢᱮᱱᱟ, ᱱᱮᱛᱟᱨ ᱢᱟ ᱰᱟᱹᱝᱨᱤ ᱠᱚᱢᱟ ᱠᱚ ᱦᱟᱱᱛᱮ ᱱᱟᱛᱮ ᱠᱚ ᱟᱹᱛᱠᱤᱨ ᱪᱟᱵᱟ ᱠᱮᱫ ᱠᱚᱣᱟ, ᱤᱫᱤ ᱪᱟᱵᱟ ᱠᱮᱫ ᱠᱚᱣᱟ ᱠᱚ ᱥᱚᱨᱠᱟᱨ᱾ ᱚᱱᱠᱟ ᱵᱟᱹᱲᱤᱡ ᱦᱚᱲ ᱨᱚᱲ ᱵᱟᱲᱟᱭ ᱛᱮ ᱫᱚ ᱵᱟᱝ᱾ ᱦᱮᱞᱳ ᱜᱟᱭᱥ, ᱛᱮᱦᱮᱧ ᱫᱚ ᱢᱟᱱᱮ ᱪᱮᱫ, ᱛᱚᱞᱟ ᱨᱮ ᱨᱚᱦᱚᱭ ᱞᱟᱹᱜᱤᱫ ᱥᱮ, ᱟᱨ ᱱᱚᱛᱮ ᱤᱧ ᱟᱭᱳ ᱛᱟᱠᱚ ᱱᱚᱰᱮ ᱛᱚᱞᱟ ᱠᱚ ᱪᱷᱟᱲᱟᱭᱮᱫ ᱠᱚ᱾ ᱚᱸᱰᱮ ᱫᱮᱠᱷᱟᱣ ᱟᱯᱮ ᱠᱟᱱ ᱛᱟᱵᱚᱱᱟᱹᱧ ᱦᱟᱸᱜ ᱢᱟᱲᱟᱝ ᱥᱮᱫ ᱨᱮ᱾ ᱚᱸᱰᱮ ᱛᱚᱞᱟ ᱠᱚ ᱪᱷᱟᱲᱟᱣ ᱡᱟᱣᱨᱟᱭᱮᱫ ᱠᱚ᱾ ᱦᱟᱨᱟ ᱟᱠᱟᱱ ᱛᱟᱞᱮᱭᱟ ᱛᱚᱞᱟ ᱠᱚ, ᱛᱤᱱ ᱢᱟᱨᱟᱝ ᱢᱟᱨᱟᱝ, ᱫᱮᱠᱷᱟᱣ ᱟᱯᱮ ᱠᱟᱱ ᱛᱟᱵᱚᱱᱟ᱾ ᱯᱷᱟᱭᱱᱟᱞᱤ ᱜᱟᱭᱥ, ᱛᱚᱞᱟ ᱠᱚ ᱟᱹᱜᱩ ᱠᱟᱛᱮᱧ ᱥᱮᱴᱮᱨ ᱮᱱᱟ ᱵᱟᱹᱫᱽ᱾ ᱱᱚᱜᱼᱚᱭ ᱥᱟᱭᱠᱮᱞ ᱞᱟᱫᱮ ᱠᱟᱜ ᱧᱮᱞ ᱯᱮ, ᱢᱚᱡᱟ ᱜᱮ᱾ ᱛᱟᱲᱟᱢ ᱛᱤᱧ ᱦᱮᱡ ᱮᱱᱟ, ᱵᱟᱯᱮ ᱞᱟᱹᱭ ᱫᱟᱲᱮᱭᱟᱜᱼᱟ, ᱤᱱᱟᱹᱜ ᱡᱷᱟᱹᱞ ᱠᱷᱚᱱ ᱛᱟᱲᱟᱢ ᱛᱤᱧ ᱦᱮᱡ ᱮᱱᱟ, ᱰᱟᱸᱰᱟ ᱠᱚ ᱦᱟᱹᱥᱩ ᱠᱟᱱᱟ, ᱠᱟᱴᱟ ᱠᱚ ᱦᱟᱹᱥᱩ ᱠᱟᱱᱟ᱾ ᱪᱮᱫ ᱮᱢ ᱪᱤᱠᱟᱹᱭᱟ? ᱛᱚ ᱪᱮᱫ ᱮᱢ ᱪᱤᱠᱟᱹᱭᱟ? ᱵᱟᱨᱭᱟ ᱵᱟᱨᱭᱟ ᱟᱨ ᱪᱟᱞᱟᱜ ᱛᱮ ᱟᱨᱦᱚᱸᱧ ᱟᱹᱜᱩᱭᱟ ᱱᱟᱜ᱾ ᱱᱤᱛᱚᱜ ᱦᱟᱯᱛᱟ ᱦᱩᱭᱩᱜ ᱞᱟᱹᱜᱤᱫ ᱥᱮ, ᱟᱨ ᱚᱱᱟᱛᱮ ᱞᱚᱜᱚᱱ ᱠᱚ ᱵᱷᱮᱡᱟ ᱠᱟᱫᱤᱧᱟ, ᱢᱮᱱᱫᱟ ᱠᱚ ᱪᱟᱞᱟᱜ ᱛᱮ ᱵᱟᱹᱫᱽ ᱨᱮ ᱫᱚᱦᱚ ᱦᱚᱴᱚ ᱠᱟᱜ ᱢᱮ, ᱛᱤᱱᱟᱹᱜ ᱠᱚ ᱫᱚᱲᱦᱟ ᱦᱟᱸᱜ ᱠᱚ ᱨᱚᱦᱚᱭᱟ ᱠᱚ ᱱᱟᱦᱟᱜ᱾ ᱟᱨ ᱱᱤᱛᱚᱜ ᱤᱧ ᱦᱮᱡ ᱥᱮᱴᱮᱨ ᱟᱠᱟᱱᱟ, ᱟᱨ ᱪᱚᱞᱚ ᱚᱸᱰᱮ ᱤᱫᱤ ᱦᱚᱴᱚ ᱠᱟᱜ ᱢᱮ᱾ ᱱᱚᱣᱟ ᱫᱚ ᱡᱚᱛᱚ ᱦᱚᱲ ᱢᱮᱱᱟᱜ ᱠᱚᱣᱟ ᱛᱟᱵᱚᱱᱟ᱾ ᱚᱱᱮ ᱠᱚ ᱯᱟᱹᱨᱤ ᱯᱟᱹᱨᱤ ᱵᱟᱲᱟ ᱟᱠᱟᱫ ᱠᱚ᱾ ᱚᱱᱮ ᱫᱟᱠᱟ ᱡᱚᱢ 9ᱴᱟ ᱵᱟᱡᱟᱣ ᱮᱱᱟ ᱥᱮ, ᱚᱸᱰᱮ ᱠᱚ ᱫᱟᱠᱟ ᱠᱚ ᱡᱚᱢ ᱠᱚ ᱪᱷᱩᱴᱟᱹᱣᱮᱱᱟ, ᱱᱚᱜᱼᱚᱭ ᱠᱚ ᱛᱚᱲᱟ ᱠᱚ᱾ ᱟᱨ ᱤᱧ ᱛᱮᱱᱟᱜ ᱤᱧ ᱟᱹᱜᱩ ᱛᱚᱨᱟ ᱠᱟᱜ ᱜᱟᱹᱰᱤ ᱛᱮ, ᱦᱟᱸᱰᱮ ᱤᱧᱟᱹᱜ ᱜᱟᱹᱰᱤ ᱢᱮᱱᱟᱜᱼᱟ᱾ ᱱᱚᱝᱠᱟ ᱛᱮᱱᱟᱜ ᱠᱚ ᱨᱚᱦᱚᱭᱟ, ᱪᱟᱵᱟ ᱠᱮᱫ ᱠᱚ᱾ ᱱᱚᱜᱼᱚᱭ ᱵᱟᱨᱭᱟ, ᱟᱨ ᱱᱚᱛᱮ ᱨᱮ ᱱᱚᱜᱼᱚᱭ ᱵᱟᱨᱭᱟ᱾ ᱠᱚ ᱡᱤᱨᱟᱹᱣ ᱵᱟᱲᱟ ᱟᱠᱟᱱᱟ ᱱᱤᱛᱚᱜ ᱡᱚᱢ ᱵᱟᱲᱟ ᱠᱟᱛᱮ᱾ ᱟᱨ ᱚᱸᱰᱮᱱᱟᱜ ᱠᱚ ᱨᱚᱦᱚᱭ ᱞᱟᱹᱜᱤᱫ ᱧᱮᱞ ᱯᱮ᱾ ᱟᱨ ᱯᱮᱭᱟ ᱠᱟᱛᱮ ᱨᱮᱱᱟᱜ ᱯᱩᱱᱭᱟᱹ ᱠᱟᱛᱮ ᱢᱮᱱᱟᱜᱼᱟ᱾ ᱛᱚ ᱯᱷᱟᱭᱱᱟᱞ ᱜᱟᱭᱤᱡ, ᱟᱞᱮ ᱫᱚ ᱦᱚᱞᱟ ᱪᱟᱵᱟ ᱟᱠᱟᱱ ᱛᱟᱞᱮᱭᱟ᱾ ᱛᱮᱦᱮᱧ ᱫᱚ ᱤᱧ ᱠᱷᱩᱲᱤᱢᱟ ᱛᱟᱠᱚᱣᱟᱜ ᱠᱚ ᱨᱚᱦᱚᱭᱮᱫᱼᱟ ᱠᱚ᱾ ᱡᱚᱛᱚ ᱦᱚᱲ ᱛᱮᱠᱚ ᱦᱮᱡ ᱟᱠᱟᱱᱟ᱾ ᱠᱚᱢ ᱥᱚᱢ ᱜᱮ ᱪᱟᱵᱟᱜ ᱛᱟᱠᱚ ᱛᱟᱦᱮᱸ ᱜᱮ᱾ ᱟᱞᱮ ᱦᱚᱸ ᱪᱟᱵᱟᱭᱮᱱ ᱛᱟᱞᱮᱭᱟ᱾ ᱨᱚᱦᱚᱭ ᱵᱟᱲᱟ ᱟᱠᱟᱫ ᱠᱚ᱾ ᱟᱨ ᱠᱟᱹᱢᱤ ᱪᱟᱵᱟᱭᱮᱱ ᱛᱟᱞᱮᱭᱟ, ᱟᱞᱮᱭᱟᱜ ᱢᱟ ᱛᱚᱲᱟ ᱨᱚᱦᱚᱭ ᱪᱟᱵᱟᱭᱮᱱ ᱛᱟᱞᱮᱭᱟ, ᱠᱷᱩᱲᱤᱢᱟ ᱛᱟᱠᱚ ᱦᱚᱸ ᱪᱟᱵᱟᱭᱮᱱ ᱛᱟᱠᱚᱣᱟ᱾ ᱜᱚᱲᱚ ᱠᱚ ᱤᱧ ᱜᱚᱲᱚᱣᱟᱜ ᱠᱚᱣᱟ, ᱤᱧ ᱦᱚᱸ ᱵᱟᱲᱟᱭ ᱜᱤᱭᱟᱹᱧ ᱛᱚᱲᱟ ᱨᱚᱦᱚᱭ᱾ ᱟᱨ ᱟᱯᱮ ᱜᱮᱯᱮ ᱪᱟᱵᱟ ᱠᱮᱫ ᱛᱟᱵᱚᱱᱟ ᱥᱮ ᱵᱟᱝᱟ, ᱠᱩᱞᱤ ᱵᱩᱡᱷᱟᱹᱣᱤᱧ ᱛᱟᱵᱚᱱ ᱯᱮ᱾ ᱟᱨ ᱱᱤᱛᱚᱜ ᱫᱚ ᱠᱟᱹᱢᱤ ᱪᱟᱵᱟᱭᱮᱱᱟ, ᱛᱚᱲᱟ ᱨᱚᱦᱚᱭ ᱢᱟ ᱦᱩᱭᱱᱟ᱾ ᱟᱨ ᱛᱷᱚᱲᱟ ᱞᱟᱜᱟᱣ ᱱᱟᱜ ᱵᱟᱝ ᱯᱟᱲᱟᱜᱼᱟ, ᱰᱟᱹᱝᱨᱤ ᱞᱟᱜᱟᱣ ᱵᱟᱝ ᱯᱟᱲᱟᱜᱼᱟ ᱱᱟᱦᱟᱜ᱾ ᱟᱨ ᱫᱤᱭᱮ ᱠᱤ ᱱᱚᱣᱟ ᱦᱟᱨᱟ ᱯᱚᱨᱮ ᱱᱟ ᱡᱮ ᱠᱤ ᱤᱱᱟᱹ ᱯᱚᱨᱮ ᱱᱟᱦᱟᱜ ᱟᱨᱦᱚᱸ ᱧᱟᱯᱟᱢ ᱟᱵᱚ᱾ ᱛᱚ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱪᱮᱫ ᱵᱚᱱ ᱞᱟᱹᱭᱮᱫ ᱛᱟᱵᱚᱱᱟ? ᱧᱟᱯᱟᱢ ᱟᱨ ᱢᱤᱫᱴᱟᱝ ᱵᱞᱚᱜ ᱨᱮ, ᱟᱨ ᱢᱤᱫ ᱫᱷᱟᱣ ᱚᱱᱟ ᱪᱟᱥ ᱠᱟᱹᱢᱤ ᱨᱮᱜᱮ ᱟᱨ ᱢᱤᱫ ᱫᱷᱟᱣ ᱵᱚᱱ ᱧᱟᱯᱟᱢᱟ᱾ ᱛᱚ ᱵᱟᱭ ᱵᱟᱭ᱾